ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱥᱮᱛᱟᱜ᱾ ᱟᱨ ᱛᱮᱦᱮᱧ ᱫᱚᱵᱚᱱ ᱯᱟᱲᱦᱟᱜᱼᱟ 11 ᱪᱟᱱᱟᱪ ᱨᱮᱱᱟᱜ ᱤᱭᱩᱱᱤᱴ 2, ᱥᱮᱢᱤᱥᱴᱟᱨ 2 ᱨᱮᱱᱟᱜ ᱡᱟᱦᱟᱸ ᱢᱮᱱᱟᱜ ᱟᱠᱟᱫᱟ ᱦᱩᱰᱤᱧ ᱠᱟᱹᱦᱱᱤ᱾ ᱚᱱᱟ ᱦᱩᱰᱤᱧ ᱠᱟᱹᱦᱱᱤ ᱨᱮᱱᱟᱜ ᱯᱳᱭᱞᱳ ᱦᱩᱰᱤᱧ ᱠᱟᱹᱦᱱᱤ ᱫᱚ ᱦᱩᱭᱩᱜ ᱠᱟᱱᱟ ᱚᱱᱚᱨᱚᱢ᱾ ᱟᱨ ᱱᱚᱣᱟ ᱦᱩᱰᱤᱧ ᱠᱟᱹᱦᱱᱤ ᱨᱮᱱ ᱠᱟᱛᱷᱟ ᱯᱟᱴᱷᱚᱠᱤᱭᱟᱹ ᱫᱚ, ᱢᱮᱱᱫᱚ ᱠᱟᱹᱦᱱᱤᱠᱟᱨ ᱫᱚ ᱦᱩᱭᱩᱜ ᱠᱟᱱᱟ ᱨᱩᱯᱪᱟᱸᱫᱽ ᱦᱮᱢᱵᱨᱚᱢ ᱜᱚᱢᱠᱮ᱾ ᱛᱚ ᱛᱮᱦᱮᱧ ᱱᱚᱣᱟ ᱠᱟᱹᱦᱱᱤ ᱵᱚᱱ ᱯᱟᱲᱦᱟᱜᱼᱟ ᱟᱨ ᱵᱚᱱ ᱵᱟᱰᱟᱭᱟ ᱱᱚᱣᱟ ᱨᱮᱱᱟᱜ ᱥᱟᱛᱟᱢ ᱚᱠᱟ ᱞᱮᱠᱟᱱᱟᱜ ᱠᱟᱱᱟ᱾ ᱪᱚᱞᱚ ᱛᱚᱵᱮ ᱵᱟᱝ ᱵᱤᱞᱚᱢ ᱠᱟᱛᱮ ᱟᱵᱚ ᱱᱚᱣᱟ ᱠᱟᱹᱦᱱᱤ ᱵᱚᱱ ᱯᱟᱲᱦᱟᱣ ᱞᱮᱱ ᱜᱮ᱾ ᱩᱱᱫᱤᱱ ᱫᱚ ᱢᱚᱛᱷᱚᱱ ᱪᱷᱩᱴᱤ ᱛᱟᱠ ᱠᱚᱨᱮ ᱚᱲᱟᱜ ᱛᱮ ᱦᱮᱡ ᱥᱮᱱ, ᱫᱷᱩᱛ ᱛᱮᱨᱮ, ᱚᱲᱟᱜ ᱛᱮ ᱥᱮᱱ ᱵᱟᱲᱟᱜ ᱨᱮᱜᱮ ᱚᱲᱟᱜ ᱨᱮᱭᱟᱜ ᱵᱩᱜᱤ ᱵᱟᱹᱲᱤᱡ ᱠᱷᱚᱵᱚᱨ ᱦᱟᱛᱟᱣ ᱥᱮ ᱞᱟᱹᱠᱛᱤ ᱠᱚᱨᱮ ᱴᱟᱠᱟ ᱯᱚᱭᱥᱟ ᱠᱚ ᱚᱲᱟᱜ ᱨᱮᱭ ᱮᱢ ᱦᱚᱴᱚ ᱟᱠᱟᱫ ᱛᱟᱦᱮᱸᱫ᱾ ᱪᱤᱴᱷᱤ ᱠᱳᱞ ᱨᱮᱭᱟᱜ ᱞᱟᱹᱠᱛᱤ ᱜᱮ ᱵᱟᱝ ᱦᱩᱭ ᱟᱠᱟᱱ ᱛᱟᱭᱟ᱾ ᱱᱤᱭᱟᱹ ᱪᱷᱚᱴ ᱫᱚ ᱨᱤᱱᱤᱡ ᱛᱮᱫᱟᱜ ᱠᱷᱤᱡᱞᱟᱹᱣ ᱛᱮᱜᱮ ᱟᱯᱟᱛᱮᱫ ᱴᱷᱮᱱ ᱪᱤᱴᱷᱤ ᱫᱚ ᱚᱞᱚᱜ ᱦᱩᱭᱮᱱ ᱛᱟᱭᱟ᱾ ᱨᱤᱱᱤᱡ ᱛᱮᱫᱟᱜ ᱠᱷᱤᱡᱞᱟᱹᱣ ᱫᱚ ᱱᱚᱣᱟ ᱦᱚᱛᱮᱫ ᱡᱮ ᱟᱹᱠᱤᱱ ᱨᱮᱱ ᱵᱟᱹᱵᱩ, ᱡᱟᱦᱟᱸᱭ ᱫᱚ 6 ᱥᱮᱨᱢᱟ ᱜᱟᱱ ᱩᱢᱮᱨ ᱨᱮᱱ ᱦᱩᱭᱩᱜ ᱠᱟᱱ, ᱩᱱᱤ ᱫᱚ ᱟᱛᱳ ᱚᱲᱟᱜ ᱨᱮᱜᱮ ᱟᱡ ᱜᱚᱲᱚᱢ ᱟᱭᱳ ᱜᱚᱲᱚᱢ ᱵᱟ ᱴᱷᱮᱱᱮ ᱛᱟᱦᱮᱱ ᱠᱟᱱᱟ᱾ ᱩᱱᱤ ᱱᱚᱰᱮ ᱟᱹᱜᱩᱭᱮ ᱨᱮ ᱨᱮᱵᱮᱱ ᱵᱟᱹᱱᱩᱜ ᱛᱟᱹᱠᱤᱱᱟ᱾ ᱱᱚᱰᱮ ᱮᱴᱟᱜ ᱠᱚᱨᱮᱱ ᱚᱱᱠᱟᱱ ᱜᱤᱫᱽᱨᱟᱹ ᱵᱷᱟᱜᱮ ᱵᱷᱟᱜᱮ ᱥᱠᱩᱞ ᱨᱮᱠᱚ ᱵᱷᱩᱨᱛᱤ ᱟᱠᱟᱫ ᱠᱚᱣᱟ᱾ ᱥᱮᱱᱚᱜ ᱦᱤᱡᱩᱜ ᱟᱹᱰᱤ ᱪᱮᱴᱢᱟᱞ ᱪᱮᱴᱢᱟᱞ ᱧᱮᱞᱚᱜᱼᱟ᱾ ᱯᱷᱟᱨᱪᱟ ᱯᱷᱟᱹᱨᱪᱤ ᱠᱚ ᱛᱟᱦᱮᱱᱟ, ᱠᱮᱲᱮᱡ ᱫᱚᱲᱮᱡ ᱠᱚ ᱠᱷᱤᱞᱩᱰᱟ᱾ ᱱᱮ ᱛᱮᱜᱮ ᱤᱝᱨᱟᱡᱤ ᱯᱟᱹᱨᱥᱤ ᱦᱚᱸᱠᱚ ᱵᱟᱰᱟᱭ ᱜᱚᱫ ᱮᱫᱟ ᱪᱷᱚᱲᱮ ᱪᱷᱚᱲᱮ᱾ ᱱᱚᱝᱠᱟᱱ ᱟᱨ ᱱᱚᱝᱠᱟᱱ ᱥᱩᱡᱳᱜᱽ ᱫᱚ ᱟᱛᱳ ᱰᱤᱦᱟᱹ ᱨᱮ ᱵᱟᱹᱱᱩᱜᱼᱟ᱾ ᱟᱛᱳ ᱨᱮ ᱢᱩᱨᱩᱠ ᱢᱟᱨᱦᱟ ᱜᱤᱫᱽᱨᱟᱹ ᱥᱟᱶ ᱜᱟᱛᱮ ᱛᱮᱜᱮ ᱵᱟᱹᱲᱤᱡ ᱫᱟᱲᱮᱭᱟᱜᱼᱟ᱾ ᱚᱱᱟ ᱛᱮᱜᱮ ᱱᱤᱛᱚᱝ ᱜᱮ ᱵᱟᱹᱵᱩ ᱱᱚᱰᱮ ᱟᱹᱜᱩᱭ ᱛᱮ ᱥᱠᱩᱞ ᱨᱮ ᱵᱷᱚᱨᱛᱤ ᱦᱩᱭᱩᱜᱼᱟ᱾ ᱨᱤᱱᱤᱡ ᱛᱮᱫᱟᱜ ᱱᱚᱣᱟ ᱠᱚ ᱠᱟᱛᱷᱟ ᱨᱮ ᱢᱚᱛᱷᱚᱱᱟᱜ ᱥᱟᱭ ᱵᱟᱝ ᱮᱢ ᱨᱮᱭᱟᱜ ᱫᱚ ᱪᱮᱫ ᱦᱚᱸ ᱵᱟᱹᱱᱩᱜᱼᱟ᱾ ᱱᱚᱣᱟ ᱠᱚ ᱠᱟᱛᱷᱟ ᱫᱚ ᱢᱚᱛᱷᱚᱱ ᱜᱮ ᱠᱤ ᱵᱟᱭ ᱵᱟᱰᱟᱭ ᱛᱮ? ᱵᱟᱰᱟᱭ ᱠᱟᱛᱮᱫ ᱦᱚᱸ ᱟᱡ ᱵᱟᱵᱟ ᱴᱷᱮᱱ ᱥᱟᱢᱟᱝ ᱥᱟᱢᱟᱝ ᱱᱩᱱᱫᱤᱱ ᱵᱟᱝᱜᱮᱭ ᱢᱮᱱ ᱫᱟᱲᱮ ᱟᱠᱟᱫᱟ᱾ ᱢᱚᱛᱷᱚᱱᱟᱜ ᱵᱩᱡᱽ ᱫᱚ ᱟᱡ ᱵᱟᱵᱟ ᱦᱚᱸ ᱛᱚ ᱱᱚᱣᱟ ᱠᱚ ᱫᱚᱭ ᱵᱟᱰᱟᱭ ᱜᱮᱭᱟ᱾ ᱟᱯᱟᱛ ᱛᱮᱫ ᱫᱚ ᱢᱤᱫ ᱯᱷᱮᱰ ᱠᱷᱚᱱ ᱜᱮ ᱢᱚᱛᱷᱚᱱ ᱚᱲᱟᱜ ᱠᱷᱚᱱ ᱵᱟᱦᱨᱮ ᱨᱮ ᱛᱟᱦᱮᱸ ᱠᱟᱛᱮᱭ ᱪᱟᱹᱠᱨᱤ ᱢᱟ ᱱᱟᱣᱟ ᱫᱚ ᱵᱟᱭ ᱩᱭᱦᱟᱹᱨ ᱟᱠᱟᱫᱟ᱾ ᱟᱭᱟᱜ ᱢᱮᱱ ᱫᱚ ᱱᱩᱱᱟᱹᱜ ᱠᱚᱥᱴᱚ ᱛᱮ ᱦᱟᱥᱟ ᱡᱩᱢᱤ ᱠᱚ ᱵᱮᱱᱟᱣ ᱠᱟᱛᱮᱫ ᱥᱚᱝᱥᱟᱨᱮ ᱛᱤᱸᱜᱩ ᱟᱠᱟᱫᱟ᱾ ᱦᱚᱲ ᱵᱟᱝᱛᱮ ᱚᱱᱟ ᱥᱚᱝᱥᱟᱨ ᱨᱟᱹᱯᱩᱫᱚᱜᱼᱟ, ᱱᱚᱣᱟ ᱫᱚ ᱪᱤᱠᱟᱹᱛᱮ ᱟᱭᱟᱜ ᱢᱮᱫ ᱛᱮ ᱫᱚᱭ ᱧᱮᱞ ᱥᱟᱦᱟᱣᱟ? ᱡᱟᱦᱟᱸ ᱥᱚᱝᱥᱟᱨ ᱨᱮ ᱛᱤᱸᱜᱩ ᱟᱠᱟᱫ, ᱚᱱᱟ ᱠᱷᱚᱱ ᱫᱚ ᱟᱹᱥᱩᱞᱚᱜ ᱞᱟᱹᱜᱤᱫ ᱛᱮ ᱪᱟᱹᱠᱨᱤ ᱨᱮᱭᱟᱜ ᱞᱟᱹᱠᱛᱤ ᱫᱚ ᱵᱟᱝ ᱦᱩᱭᱩᱜᱼᱟ᱾ ᱮᱱᱦᱚᱸ ᱱᱟᱦᱟᱜ ᱫᱤᱱ ᱨᱮ ᱚᱞᱚᱜ ᱯᱟᱲᱦᱟᱣ ᱪᱮᱫ ᱨᱮᱭᱟᱜ ᱞᱟᱹᱠᱛᱤ ᱢᱮᱱᱟᱜᱼᱟ ᱢᱚᱱᱮ ᱠᱟᱛᱮᱫ ᱢᱮᱴᱨᱤᱠ ᱦᱟᱹᱵᱤᱡ ᱫᱚᱭ ᱪᱮᱫ ᱦᱚᱪᱚ ᱟᱠᱟᱫᱮᱭᱟ᱾ ᱵᱷᱟᱜᱽᱜᱚ ᱵᱷᱟᱜᱮ ᱛᱟᱭᱛᱮ ᱡᱟᱹᱱᱤᱡ ᱤᱱᱟᱹᱜ ᱜᱟᱱ ᱚᱞᱚᱜ ᱵᱟᱰᱟᱭ ᱛᱮᱜᱮ ᱪᱟᱹᱠᱨᱤ ᱦᱚᱸ ᱦᱩᱭ ᱟᱠᱟᱱ ᱛᱟᱭᱟ᱾ ᱪᱟᱹᱠᱨᱤ ᱫᱚ ᱟᱠᱚ ᱥᱩᱨ ᱵᱞᱚᱠ ᱚᱯᱷᱤᱥ ᱨᱮᱭᱟᱜ ᱧᱟᱢ ᱠᱟᱛᱮᱫ ᱚᱲᱟᱜ ᱠᱷᱚᱱ ᱜᱮ ᱥᱮᱱ ᱦᱮᱡ ᱠᱟᱛᱮ ᱠᱟᱹᱢᱤᱭᱮᱫ ᱛᱟᱦᱮᱸᱫ᱾ ᱟᱯᱟᱛ ᱛᱮᱫ ᱦᱚᱸ ᱩᱱ ᱦᱟᱹᱵᱤᱡ ᱫᱚ ᱴᱷᱤᱠ ᱜᱮᱭ ᱢᱮᱱ ᱟᱠᱟᱫᱟ, ᱢᱮᱱᱠᱷᱟᱱ ᱱᱤᱛᱚᱝ ᱛᱮ ᱫᱚ ᱚᱸᱰᱮ ᱠᱷᱚᱱ ᱥᱟᱺᱜᱤᱧ ᱵᱟᱡᱟᱨ ᱛᱮᱠᱚ ᱩᱪᱟᱹᱲ ᱠᱮᱫ ᱛᱮ ᱵᱟᱡᱟᱨ ᱨᱮᱜᱮ ᱠᱳᱣᱟᱴᱟᱨ ᱨᱮᱭ ᱛᱟᱦᱮᱱᱟ ᱟᱨ ᱪᱷᱩᱴᱤ ᱠᱚᱨᱮ ᱛᱮᱫᱚ ᱚᱲᱟᱜ ᱛᱮᱭ ᱥᱮᱱᱚᱜ ᱵᱟᱲᱟᱜᱼᱟ᱾ ᱵᱟᱨ ᱵᱟᱨ ᱜᱚᱴᱟᱝ ᱵᱟᱹᱵᱩ ᱛᱟᱭ ᱟᱛᱳ ᱚᱲᱟᱜ ᱨᱮᱜᱮ ᱠᱤᱱ ᱡᱟᱱᱟᱢ ᱟᱠᱟᱱᱟ᱾ ᱦᱩᱰᱤᱧᱤᱡ ᱫᱚ ᱱᱮᱜᱼᱮᱭ ᱪᱟᱪᱳ ᱠᱟᱱᱟ᱾ ᱠᱳᱣᱟᱴᱟᱨ ᱨᱮ ᱧᱟᱢ ᱠᱮᱫ ᱠᱷᱟᱱ ᱨᱤᱱᱤᱡ ᱛᱮᱫᱟᱜ ᱨᱚᱜᱚᱲ ᱛᱮᱜᱮ ᱮᱨᱟ ᱩᱨᱩ ᱠᱚ ᱥᱟᱞᱟᱜ ᱠᱳᱣᱟᱴᱟᱨ ᱨᱮᱭ ᱛᱟᱦᱮᱱ ᱠᱟᱱᱟ᱾ ᱟᱯᱟᱛ ᱛᱮᱫ ᱫᱚ ᱢᱚᱛᱷᱚᱱ ᱛᱟᱠᱚᱣᱟᱜ ᱠᱳᱣᱟᱴᱟᱨ ᱨᱮ ᱛᱟᱦᱮᱱ ᱫᱚ ᱵᱷᱟᱜᱮ ᱢᱮᱫ ᱛᱮᱫᱚ ᱵᱟᱭ ᱧᱮᱞ ᱟᱠᱟᱫ ᱨᱮᱦᱚᱸ ᱟᱴᱚᱠ ᱫᱚ ᱵᱟᱭ ᱟᱴᱚᱠ ᱟᱠᱟᱫ ᱠᱚᱣᱟ᱾ ᱢᱟᱨᱟᱝᱤᱡ ᱜᱚᱲᱚᱢ ᱠᱚᱲᱟ ᱛᱮᱫ ᱟᱡ ᱴᱷᱮᱱ ᱟᱛᱳ ᱚᱲᱟᱜ ᱨᱮᱜᱮᱭ ᱫᱚᱦᱚ ᱟᱠᱟᱫᱮᱭᱟ᱾ ᱜᱚᱲᱚᱢ ᱠᱚᱲᱟ ᱦᱚᱸ ᱜᱚᱲᱚᱢ ᱟᱭᱳ ᱵᱟᱵᱟ ᱴᱷᱮᱱ ᱜᱮᱭ ᱞᱮᱴᱠᱚ ᱟᱠᱟᱱ ᱛᱮ ᱚᱥᱩᱵᱤᱫᱷᱟ ᱦᱩᱭᱩᱜ ᱠᱟᱱ ᱛᱟᱭ ᱞᱮᱠᱟ ᱫᱚ ᱵᱟᱝ ᱵᱩᱡᱷᱟᱹᱜᱼᱟ᱾ ᱢᱟᱨᱟᱝᱤᱡ ᱵᱟᱹᱵᱩ ᱚᱲᱟᱜ ᱨᱮ ᱛᱟᱦᱮᱱ ᱢᱚᱛᱷᱚᱱ ᱛᱟᱹᱠᱤᱱᱟᱜ ᱵᱟᱝ ᱠᱩᱥᱤ ᱟᱨ ᱚᱥᱟᱱᱛᱤ ᱠᱷᱟᱱ ᱜᱮ ᱠᱷᱤᱡᱞᱟᱹᱣ ᱟᱨ ᱚᱱᱟ ᱦᱚᱛᱮ ᱛᱮᱜᱮ ᱪᱤᱴᱷᱤ ᱚᱞ᱾ ᱛᱮᱦᱮᱧ ᱦᱟᱹᱵᱤᱡ ᱟᱯᱟᱛ ᱛᱮᱫ ᱪᱤᱴᱷᱤ ᱵᱟᱭ ᱚᱞ ᱵᱟᱲᱟ ᱟᱠᱟᱣᱫᱮᱭᱟ, ᱢᱮᱱᱠᱷᱟᱱ ᱡᱟᱦᱟᱸ ᱠᱟᱛᱷᱟ ᱠᱚ ᱢᱮᱢᱮᱱ ᱦᱩᱭᱩᱜ ᱛᱟᱭᱟ, ᱥᱟᱢᱟᱝ ᱥᱟᱢᱟᱝ ᱟᱡ ᱵᱟᱵᱟ ᱴᱷᱮᱱ ᱢᱮᱱ ᱨᱮᱭᱟᱜ ᱥᱟᱦᱚᱥ ᱵᱟᱝ ᱠᱩᱞᱟᱹᱜ ᱠᱟᱱ ᱛᱟᱭ᱾ ᱚᱱᱟᱛᱮ ᱢᱚᱛᱷᱚᱱ ᱢᱚᱴᱷᱮ ᱛᱮᱜᱮ ᱪᱤᱴᱷᱤ ᱫᱚ ᱚᱞ ᱦᱩᱭᱮᱱ ᱛᱟᱭᱟ᱾ ᱪᱤᱴᱷᱤ ᱫᱚᱭ ᱚᱞ ᱠᱮᱫᱟ ᱱᱚᱝᱠᱟ: ᱢᱟᱱᱚᱛᱟᱱ ᱵᱚᱸᱜᱟ ᱵᱟᱨᱟᱵᱟᱨᱤ ᱮᱸᱜᱟ ᱟᱯᱩᱧ, ᱚᱛ ᱡᱟᱯᱟᱜ ᱡᱚᱦᱟᱨ᱾ ᱟᱹᱰᱤ ᱮᱴᱠᱮᱴᱚᱬᱮ ᱨᱮ ᱯᱟᱲᱟᱣ ᱠᱟᱛᱮ ᱱᱚᱣᱟ ᱪᱤᱴᱷᱤ ᱥᱟᱠᱟᱢ ᱫᱩᱧ ᱚᱞᱟᱵᱮᱱ ᱠᱟᱱᱟ᱾ ᱡᱟᱦᱟᱸ ᱠᱟᱛᱷᱟ ᱠᱚ ᱥᱟᱢᱟᱝ ᱥᱟᱢᱟᱝ ᱠᱟᱛᱮᱫ ᱵᱟᱹᱧ ᱢᱮᱱ ᱫᱟᱲᱮ ᱟᱠᱟᱫᱟ, ᱚᱱᱟ ᱠᱚᱜᱮ ᱚᱞ ᱮᱫᱟ᱾ ᱚᱞ ᱵᱟᱲᱮ ᱵᱮᱱ ᱮᱫᱨᱮ ᱥᱟᱺᱜᱤᱧᱚᱜᱼᱟ᱾ ᱱᱚᱰᱮ ᱟᱞᱮ ᱟᱹᱰᱤ ᱦᱚᱲᱜᱮ ᱠᱳᱣᱟᱴᱟᱨ ᱨᱮᱞᱮ ᱛᱟᱦᱮᱱ ᱠᱟᱱᱟ᱾ ᱡᱚᱛᱚ ᱠᱚᱨᱮᱱ ᱜᱤᱫᱽᱨᱟᱹ ᱠᱚᱜᱮ ᱵᱷᱟᱜᱮ ᱵᱷᱟᱜᱮ ᱥᱠᱩᱞ ᱠᱚᱨᱮ ᱠᱚ ᱵᱷᱚᱨᱛᱤ ᱵᱟᱲᱟᱭᱮᱫ ᱠᱚᱣᱟ᱾ ᱱᱟᱯᱟᱭ ᱱᱟᱯᱟᱭ ᱯᱷᱟᱨᱪᱟ ᱯᱷᱟᱹᱨᱪᱤ ᱦᱚᱨᱚᱜ ᱛᱮ ᱥᱟᱡᱽ ᱠᱟᱛᱮᱫ ᱜᱟᱞᱮ ᱜᱚᱞᱮ ᱥᱠᱩᱞ ᱠᱚ ᱪᱟᱞᱟᱜ ᱦᱤᱡᱩᱜ ᱠᱟᱱᱟ᱾ ᱟᱹᱰᱤ ᱪᱮᱴᱢᱟᱞ ᱠᱚ ᱦᱩᱭᱩᱜ ᱠᱟᱱᱟ᱾ ᱯᱟᱲᱦᱟᱜ ᱛᱮᱦᱚᱸ ᱟᱹᱰᱤ ᱛᱤᱠᱷᱚᱲ, ᱤᱝᱨᱮᱡᱤ ᱯᱟᱹᱨᱥᱤ ᱛᱮ ᱜᱤᱫᱽᱨᱟᱹ ᱠᱷᱚᱱ ᱜᱮ ᱨᱚᱲ ᱦᱚᱸᱠᱚ ᱪᱮᱢᱮᱫ ᱮᱫᱟ᱾ ᱟᱹᱰᱤ ᱞᱮᱠᱟᱱ ᱦᱮᱯᱨᱟᱣ ᱨᱮ ᱜᱤᱫᱽᱨᱟᱹ ᱠᱷᱚᱱ ᱠᱚ ᱪᱟᱵᱟᱜ ᱠᱟᱱᱛᱮ ᱦᱟᱯᱮᱱ ᱫᱤᱱ ᱨᱮ ᱱᱩᱠᱩ ᱫᱚ ᱟᱹᱰᱤ ᱞᱟᱹᱴᱩ ᱞᱟᱹᱴᱩ ᱦᱚᱲ ᱠᱚ ᱦᱩᱭ ᱫᱟᱲᱮᱭᱟᱜᱼᱟ᱾ ᱱᱚᱝᱠᱟᱱ ᱥᱩᱡᱳᱜᱽ ᱫᱚ ᱟᱛᱳ ᱰᱤᱦᱟᱹ ᱨᱮᱫᱚ ᱵᱟᱹᱱᱩᱜ ᱜᱮᱭᱟ᱾ ᱚᱱᱟᱛᱮ ᱟᱛᱳ ᱰᱤᱦᱟᱹ ᱨᱮ ᱜᱤᱫᱽᱨᱟᱹ ᱫᱚ ᱱᱚᱰᱮᱱ ᱜᱤᱫᱽᱨᱟᱹ ᱠᱚ ᱥᱟᱶ ᱦᱟᱯᱮᱱ ᱦᱤᱞᱳᱜ ᱫᱚ ᱵᱟᱝ ᱠᱚ ᱛᱚᱲᱠᱮᱲᱮᱭᱟ ᱢᱮᱱᱛᱮᱧ ᱫᱩᱧ ᱢᱚᱱᱮᱭᱮᱫᱟ᱾ ᱟᱛᱳ ᱨᱮᱱ ᱜᱤᱫᱽᱨᱟᱹ ᱠᱚᱫᱚ ᱢᱩᱨᱩᱠ ᱢᱟᱨᱦᱟ ᱜᱤᱫᱽᱨᱟᱹ ᱠᱚ ᱥᱟᱶ ᱢᱮᱥᱟ ᱠᱟᱛᱮᱫ ᱵᱟᱹᱲᱤᱡᱚᱜ ᱨᱮᱭᱟᱜ ᱵᱚᱛᱚᱨ ᱢᱮᱱᱟᱜᱼᱟ᱾ ᱚᱠᱟ ᱥᱮᱫ ᱦᱚᱸ ᱵᱟᱝ ᱠᱚ ᱫᱮᱡ ᱫᱟᱲᱮᱭᱟᱜ ᱨᱮᱜᱮ ᱞᱟᱹᱴᱷᱩᱣᱟᱜ ᱠᱚ ᱦᱩᱭᱩᱜᱼᱟ᱾ ᱦᱟᱺᱰᱤ ᱯᱟᱹᱣᱨᱟᱹ ᱨᱮᱠᱚ ᱦᱮᱣᱟᱜᱼᱟ᱾ ᱪᱮᱴᱢᱟᱞ ᱵᱟᱝ ᱦᱩᱭ ᱠᱟᱛᱮ ᱠᱚ ᱜᱩᱸᱫᱩᱨ ᱥᱩᱸᱫᱩᱨᱤᱭᱟᱹᱜᱼᱟ᱾ ᱱᱚᱣᱟ ᱠᱚ ᱦᱚᱛᱮᱡ ᱛᱮ ᱜᱚᱲᱚᱢ ᱵᱮᱱ ᱫᱚ ᱱᱚᱰᱮ ᱜᱮᱭ ᱯᱟᱲᱦᱟᱜ ᱞᱮᱱᱠᱷᱟᱱ ᱦᱚᱛᱮᱡ ᱟᱹᱰᱤ ᱵᱷᱟᱜᱮ ᱠᱚᱜᱼᱟ ᱢᱮᱱᱛᱮ ᱢᱚᱱᱮ ᱦᱩᱭᱩᱜ ᱠᱟᱱᱟ᱾ ᱚᱱᱟᱛᱮ ᱟᱵᱮᱱ ᱴᱷᱮᱱ ᱱᱚᱵᱮᱱ ᱠᱟᱛᱮᱫ ᱢᱮᱱᱮᱫ ᱠᱟᱱᱟ, ᱵᱟᱹᱵᱩ ᱫᱚ ᱱᱚᱰᱮ ᱜᱮᱭ ᱛᱟᱦᱮᱱᱟ ᱟᱨ ᱱᱚᱰᱮᱱᱟᱜ ᱥᱠᱩᱞ ᱨᱮᱜᱮ ᱜᱮᱧ ᱵᱷᱚᱨᱛᱤᱭᱮᱭᱟ᱾ ᱤᱱᱟᱹ ᱫᱚ ᱱᱚᱰᱮ ᱨᱮᱱ ᱜᱤᱫᱽᱨᱟᱹ ᱞᱮᱠᱟᱜᱮ ᱫᱷᱟᱯ ᱠᱮ ᱫᱷᱟᱯᱮ ᱞᱟᱦᱟ ᱤᱫᱤ ᱫᱟᱲᱮᱭᱟᱜᱼᱟ᱾ ᱚᱞ ᱚᱞᱛᱮ ᱟᱹᱰᱤ ᱜᱚᱴᱟᱝ ᱠᱟᱛᱷᱟ ᱠᱚᱜᱮᱧ ᱚᱞ ᱵᱟᱹᱲᱛᱤ ᱠᱮᱫᱟ᱾ ᱵᱟᱝ ᱡᱩᱛᱩᱜ ᱨᱮᱫᱚ ᱵᱮᱱ ᱴᱷᱤᱠ ᱵᱮᱱ ᱤᱠᱟᱹ ᱠᱟᱹᱧᱟ ᱵᱟᱲᱮ᱾ ᱟᱞᱮ ᱫᱚ ᱦᱚᱲᱢᱚ ᱡᱤᱣᱤ ᱛᱮ ᱫᱚᱞᱮ ᱱᱟᱯᱟᱭ ᱜᱮᱭᱟ᱾ ᱟᱯᱮ ᱦᱚᱸ ᱡᱟᱹᱱᱤᱡ ᱚᱛ ᱡᱟᱯᱟᱜ ᱡᱚᱦᱟᱨ ᱠᱟᱛᱮᱧ ᱢᱩᱪᱟᱹᱫ ᱠᱮᱫᱟ᱾ ᱤᱧᱜᱮ ᱦᱚᱯᱚᱱ ᱵᱮᱱ ᱛᱟᱵᱮᱱ ᱢᱚᱛᱷᱚᱱ᱾ ᱪᱤᱴᱷᱤ ᱯᱟᱲᱦᱟᱣ ᱠᱟᱛᱮ ᱯᱷᱩᱨᱛᱤ ᱫᱚ ᱩᱨᱜᱩᱢ ᱧᱚᱜ ᱜᱮᱭ ᱵᱩᱡᱷᱟᱹᱣ ᱠᱮᱫᱟ ᱢᱚᱛᱷᱚᱱ ᱟᱡ ᱵᱟ᱾ ᱜᱚᱲᱚᱢ ᱛᱮᱫ ᱥᱮᱫ ᱮ ᱠᱚᱭᱚᱜ ᱠᱮᱫᱟ᱾ ᱠᱩᱸᱫᱩᱨ ᱥᱩᱸᱫᱽᱭᱟᱹ ᱞᱮᱠᱟ ᱫᱚ ᱵᱟᱭ ᱧᱮᱞ ᱞᱮᱫᱮᱭᱟ᱾ ᱪᱤᱴᱷᱤ ᱨᱮᱭᱟᱜ ᱠᱟᱛᱷᱟ ᱠᱚ ᱵᱩᱰᱷᱤ ᱛᱟᱭ ᱵᱟᱰᱟᱭ ᱦᱚᱪᱚ ᱠᱮᱫᱮᱭᱟ᱾ ᱵᱩᱰᱷᱤ ᱫᱚ ᱢᱚᱛᱷᱚᱱᱟᱜ ᱠᱟᱛᱷᱟ ᱨᱮ ᱥᱟᱭ ᱮᱢᱚᱜ ᱞᱮᱠᱟ ᱜᱮᱭ ᱢᱮᱱ ᱠᱮᱫ ᱠᱷᱟᱱ ᱦᱟᱲᱟᱢ ᱫᱚᱭ ᱞᱚᱞᱚ ᱩᱛᱟᱹᱨᱮᱱ ᱜᱮᱭᱟ᱾ ᱪᱮᱫ ᱢᱟ ᱫᱟᱹᱱᱫᱽᱨᱟᱹᱣ ᱧᱚᱜ ᱠᱟᱛᱮᱭ ᱢᱮᱱ ᱠᱮᱫᱟ, "ᱟᱯᱮ ᱫᱚ ᱪᱮᱫ ᱯᱮ ᱵᱩᱡᱽ ᱟᱠᱟᱫᱟ? ᱵᱟᱰᱟᱭᱟᱯᱮ ᱪᱮᱫ ᱞᱮᱠᱟ ᱠᱟᱛᱮᱫ ᱥᱚᱝᱥᱟᱨ ᱫᱚ ᱛᱤᱸᱜᱩᱱᱟ? ᱤᱧ ᱫᱚ ᱠᱤ ᱜᱚᱲᱚᱢ ᱠᱚᱲᱟ ᱫᱚ ᱵᱷᱩᱛᱮᱧ ᱞᱟᱹᱜᱤᱫ ᱱᱚᱰᱮᱧ ᱫᱚᱦᱚ ᱟᱠᱟᱫᱮᱭᱟ? ᱥᱠᱩᱞ ᱨᱮ ᱢᱟᱧ ᱵᱷᱩᱨᱛᱤ ᱠᱟᱫᱮᱭᱟ, ᱟᱨ ᱚᱲᱟᱜ ᱥᱚᱝᱥᱟᱨ ᱨᱮᱱᱟᱜ ᱠᱟᱹᱢᱤ ᱨᱮ ᱦᱟᱯᱮᱱ ᱟᱹᱲᱤᱥ ᱟᱞᱚ ᱦᱤᱡᱩᱜ ᱛᱟᱢ ᱢᱟ, ᱚᱱᱟ ᱞᱮᱠᱟ ᱱᱮᱛᱟᱨ ᱠᱷᱚᱱᱤᱧ ᱩᱫᱩᱜ ᱵᱟᱲᱟᱣᱟᱭ ᱠᱟᱱᱟ᱾ ᱟᱵᱚᱣᱟᱜ ᱞᱟᱠᱪᱟᱨ ᱟᱹᱨᱤᱪᱟᱹᱞᱤ ᱥᱩᱨ ᱠᱷᱚᱱᱤᱧ ᱧᱮᱞ ᱩᱨᱩᱢ ᱦᱚᱪᱚᱭᱮ ᱠᱟᱱᱟ᱾ ᱠᱷᱟᱱ ᱚᱠᱟ ᱴᱷᱮᱱ ᱫᱚᱧ ᱵᱟᱹᱲᱤᱡᱮ ᱠᱟᱱᱛᱮ?" ᱵᱩᱰᱷᱤ ᱫᱚ ᱦᱟᱲᱟᱢᱟᱜ ᱨᱟᱹᱜᱤ ᱧᱮᱞᱛᱮ ᱠᱟᱛᱷᱟ ᱵᱟᱭ ᱵᱟᱹᱲᱛᱤ ᱞᱮᱫᱟ᱾ ᱮᱠᱮᱱ ᱮ ᱢᱮᱱ ᱠᱮᱫᱟ, "ᱟᱢ ᱠᱤ ᱵᱟᱹᱲᱤᱡ ᱮᱢ ᱵᱟᱹᱲᱤᱡᱮ ᱠᱟᱱᱛᱮ? ᱛᱚᱵᱮ ᱱᱤᱭᱟᱹ ᱫᱤᱱ ᱨᱮᱱ ᱜᱤᱫᱽᱨᱟᱹ ᱚᱠᱟ ᱞᱮᱠᱟ ᱠᱚ ᱵᱩᱡᱮᱫᱟ, ᱵᱩᱡᱽ ᱦᱚᱪᱚ ᱟᱠᱚ ᱢᱮᱥᱮ᱾ ᱟᱠᱚ ᱜᱮ ᱛᱚᱠᱚ ᱵᱩᱡᱷᱟᱹᱣᱟ ᱦᱟᱯᱮᱱ᱾" ᱦᱟᱲᱟᱢᱟᱜ ᱨᱟᱹᱜᱤ ᱫᱚ ᱛᱟᱹᱦᱩ ᱜᱮ ᱵᱟᱹᱲᱛᱤ ᱤᱫᱤᱭᱮᱱ ᱛᱟᱭᱟ᱾ ᱫᱷᱚᱢᱠᱟᱣ ᱟᱲᱟᱝ ᱛᱮᱭ ᱢᱮᱱ ᱠᱮᱫᱟ, "ᱵᱟᱰᱟᱭᱟᱢ ᱛᱤᱱ ᱡᱚᱠᱷᱮᱡ ᱦᱚᱲ ᱠᱚ ᱯᱟᱞᱴᱟᱜᱼᱟ? ᱟᱡ ᱛᱮᱜᱮᱭ ᱴᱷᱮᱞᱟᱣ ᱟᱫᱟ, ᱦᱚᱲ ᱫᱚᱠᱚ ᱯᱟᱞᱴᱟᱜᱼᱟ ᱵᱟᱯᱞᱟ ᱛᱟᱭᱚᱢ, ᱦᱚᱲ ᱫᱚᱠᱚ ᱯᱟᱞᱴᱟᱜᱼᱟ ᱯᱚᱨᱤᱠᱠᱷᱟ ᱨᱮ ᱯᱟᱥ ᱛᱟᱭᱚᱢ, ᱯᱟᱞᱴᱟᱜ ᱟᱠᱚ ᱪᱟᱹᱠᱨᱤ ᱧᱟᱢ ᱛᱟᱭᱚᱢ, ᱯᱟᱞᱴᱟᱜ ᱟᱠᱚ ᱵᱷᱳᱴ ᱨᱮ ᱡᱤᱛᱟᱹᱣ ᱞᱮᱱᱠᱷᱟᱱ, ᱯᱟᱞᱴᱟᱜ ᱟᱠᱚ ᱢᱚᱱᱛᱨᱤ ᱠᱚ ᱦᱩᱭ ᱞᱮᱱᱠᱷᱟᱱ, ᱢᱮᱱᱠᱷᱟᱱ ᱵᱮᱴᱟᱭ ᱯᱟᱞᱴᱟᱣ ᱮᱱᱟ ᱪᱤᱠᱟᱹᱛᱮ, ᱚᱱᱟᱢ ᱞᱟᱹᱭ ᱠᱮᱭᱟ, ᱞᱟᱹᱭ ᱠᱤᱧᱟ? ᱤᱱᱟᱹ ᱠᱚ ᱢᱮᱱ ᱠᱟᱛᱮᱫ ᱛᱷᱤᱨ ᱛᱷᱟᱨ, ᱚᱠᱚᱭ ᱥᱮᱫ ᱠᱷᱚᱱ ᱜᱮ ᱠᱟᱛᱷᱟ ᱫᱚ ᱵᱟᱝ ᱛᱚᱸᱜᱮ ᱞᱮᱱᱟ᱾ ᱧᱤᱫᱟᱹ ᱫᱚ ᱜᱤᱛᱤᱡ ᱜᱤᱛᱤᱡ ᱟᱹᱰᱤ ᱞᱮᱠᱟᱭ ᱜᱩᱱᱤ ᱵᱷᱟᱹᱵᱤᱭᱮᱱᱟ ᱦᱟᱲᱟᱢ᱾ ᱩᱱᱤ ᱫᱚ ᱦᱚᱯᱚᱱ ᱠᱤᱢᱤᱱᱟᱜ ᱢᱚᱱᱮ ᱨᱮᱱᱟᱜ ᱠᱟᱛᱷᱟ ᱵᱟᱭ ᱵᱩᱡᱽ ᱧᱟᱢ ᱟᱠᱟᱫ ᱛᱟᱦᱮᱸᱫ᱾ ᱛᱮᱦᱮᱧ ᱫᱚᱭ ᱵᱩᱡᱽ ᱧᱟᱢ ᱠᱮᱫᱟ᱾ ᱵᱩᱡᱽ ᱠᱮᱫᱟᱭ ᱟᱭᱟᱜ ᱩᱭᱦᱟᱹᱨ ᱥᱟᱶ ᱫᱚ ᱵᱟᱝ ᱯᱟᱱᱛᱮᱜ ᱠᱟᱱ ᱛᱟᱹᱠᱤᱱᱟ ᱢᱮᱱᱛᱮ᱾ ᱠᱟᱹᱦᱩᱞ ᱵᱟᱹᱠᱩᱞᱮᱭ ᱵᱩᱡᱷᱟᱹᱣ ᱠᱮᱫᱟ᱾ ᱵᱟᱨᱥᱤᱧ ᱜᱟᱱ ᱛᱟᱭᱚᱢ ᱜᱚᱲᱚᱢ ᱠᱚᱲᱟ ᱟᱛᱮᱫ ᱢᱚᱛᱷᱚᱱᱟ ᱠᱚᱣᱟᱴᱟᱨ ᱛᱮᱭ ᱥᱮᱴᱮᱨᱮᱱᱟ᱾ ᱜᱚᱲᱚᱢᱮᱭᱟ ᱧᱮᱞ ᱠᱟᱛᱮ ᱢᱚᱛᱷᱚᱱ ᱛᱟᱹᱠᱤᱱ ᱵᱟᱱᱟ ᱦᱚᱲ ᱜᱮ ᱟᱹᱰᱤ ᱨᱟᱹᱥᱠᱟᱹ᱾ ᱢᱚᱱᱮ ᱛᱮᱠᱤᱱ ᱢᱮᱱ ᱮᱱᱟ, ᱟᱹᱠᱤᱱ ᱟᱹᱠᱤᱱ ᱫᱚᱠᱤᱱ ᱠᱷᱟᱭ ᱠᱷᱚᱭ ᱮᱱᱟ᱾ ᱦᱩᱛᱠᱟᱢ ᱞᱟᱦᱟ ᱛᱮᱜᱮ ᱪᱤᱴᱷᱤ ᱫᱚ ᱚᱞ ᱞᱮᱠᱷᱟᱱ ᱵᱷᱟᱜᱮ ᱠᱚᱜᱼᱟ᱾ ᱟᱹᱰᱤ ᱢᱟᱱ ᱟᱨ ᱡᱚᱛᱚᱱ ᱥᱟᱞᱟᱜ ᱠᱤᱱ ᱫᱟᱨᱟᱢ ᱠᱮᱫ ᱠᱤᱱᱟ᱾ ᱢᱚᱱᱮᱨᱮ ᱟᱹᱰᱤ ᱥᱤᱨᱯᱤᱫ ᱠᱤᱱ ᱧᱟᱢ ᱠᱮᱫᱟ᱾ ᱢᱚᱛᱷᱚᱱᱟᱜ ᱟᱹᱯᱤᱥ ᱛᱟᱦᱮᱸ ᱠᱟᱱᱟ᱾ ᱧᱤᱫᱟᱹ ᱜᱮ ᱜᱟᱞᱢᱟᱨᱟᱣ ᱫᱚ ᱦᱩᱭᱮᱱᱟ, ᱢᱮᱱᱠᱷᱟᱱ ᱮᱱ ᱦᱤᱞᱳᱜ ᱫᱚᱠᱤᱱ ᱛᱟᱦᱮᱸᱭᱮᱱᱟ᱾ ᱠᱤᱫᱩᱵ ᱵᱟᱲᱟ ᱠᱟᱛᱮᱫ ᱟᱯᱟ ᱦᱚᱱ ᱠᱤᱱ ᱜᱟᱞᱢᱟᱨᱟᱣ ᱠᱮᱫᱟ᱾ ᱟᱯᱟ ᱛᱮᱫ ᱮ ᱢᱮᱱ ᱠᱮᱫᱟ, "ᱪᱤᱴᱷᱤ ᱫᱚᱧ ᱯᱟᱲᱦᱟᱣ ᱠᱮᱫ ᱛᱟᱢᱟ ᱵᱮᱴᱟ, ᱟᱹᱰᱤ ᱞᱮᱠᱟᱱ ᱠᱟᱛᱷᱟ ᱠᱚᱜᱮᱢ ᱚᱞ ᱟᱠᱟᱫᱟ, ᱮᱱᱦᱚᱸ ᱢᱤᱫ ᱵᱟᱨ ᱠᱟᱛᱷᱟ ᱵᱟᱰᱟᱭ ᱦᱚᱪᱚ ᱢᱮ ᱞᱟᱹᱜᱤᱫ ᱦᱤᱡᱩᱜ ᱜᱮ ᱦᱩᱭᱮᱱ ᱛᱤᱧᱟ᱾" ᱠᱟᱛᱷᱟ ᱫᱚ ᱦᱩᱭᱩᱜ ᱠᱟᱱᱟ, ᱱᱚᱰᱮ ᱠᱚ ᱜᱤᱫᱽᱨᱟᱹ ᱚᱠᱟ ᱠᱚᱠᱚ ᱪᱮᱫ ᱮᱫᱟ ᱢᱮᱱᱛᱮᱢ ᱚᱞ ᱟᱠᱟᱫᱟ, ᱚᱱᱟ ᱠᱚᱫᱚ ᱜᱚᱲᱚᱢᱤᱧ ᱵᱟᱭ ᱪᱮᱫ ᱫᱟᱲᱮᱭᱟᱜᱼᱟ ᱠᱟᱱᱟ᱾ ᱢᱮᱱᱠᱷᱟᱱ ᱚᱠᱟᱭ ᱪᱮᱫ ᱮᱫ, ᱚᱱᱟ ᱠᱤ ᱱᱚᱰᱮᱱ ᱨᱮᱱ ᱜᱤᱫᱽᱨᱟᱹ ᱠᱚ ᱪᱮᱫ ᱫᱟᱲᱮᱭᱟᱜ ᱠᱟᱱᱛᱮ? ᱜᱚᱲᱚᱢ ᱠᱚᱲᱟ ᱦᱚᱲ ᱯᱟᱹᱨᱥᱤ ᱛᱮ ᱨᱚᱲᱮ ᱪᱮᱫ ᱮᱫᱟ, ᱴᱷᱟᱢ ᱴᱷᱟᱢᱮ ᱨᱚᱲ ᱫᱟᱲᱮᱭᱟᱜ ᱠᱟᱱᱟ, ᱱᱚᱰᱮ ᱨᱮᱱ ᱦᱚᱲ ᱜᱤᱫᱽᱨᱟᱹ ᱠᱚ ᱵᱟᱰᱟᱭᱟ? ᱱᱟᱝᱮᱞᱮ ᱡᱚᱛᱮ, ᱱᱟᱦᱮᱞ, ᱠᱟᱲᱦᱟᱨ, ᱴᱚᱨᱚᱰᱟᱝ, ᱢᱩᱪᱩ ᱮᱢᱟᱱ ᱢᱟ ᱦᱮᱸᱜᱮ, ᱡᱟᱦᱮᱨ ᱛᱷᱟᱱ, ᱢᱟᱹᱡᱷᱤ ᱛᱷᱟᱱ, ᱛᱩᱨᱥᱤ ᱛᱷᱟᱱ ᱮᱢᱟᱱ ᱠᱚ ᱦᱚᱸᱭ ᱧᱮᱞ ᱩᱨᱩᱢ ᱜᱚᱫ ᱟᱠᱟᱫᱟ᱾ ᱱᱚᱰᱮ ᱨᱮᱱ ᱠᱚ ᱧᱮᱞ ᱩᱨᱩᱢ ᱟᱠᱟᱫᱟ? ᱚᱠᱚᱭᱴᱟᱜ ᱠᱟᱰᱟ ᱚᱠᱟ ᱫᱷᱟᱨᱮ ᱨᱮ ᱡᱚᱲᱟᱣᱮ ᱦᱩᱭᱩᱜᱼᱟ? ᱵᱟᱰᱟᱭ ᱜᱚᱫ ᱟᱠᱟᱫᱟᱭ, ᱵᱟᱰᱟᱭ ᱟᱠᱟᱫᱟᱭ ᱜᱚᱴᱟᱨᱮ ᱪᱮᱫ ᱪᱮᱫ ᱠᱚᱠᱚ ᱢᱮᱥᱟᱜᱼᱟ᱾ ᱱᱚᱰᱮᱱ ᱜᱤᱫᱽᱨᱟᱹ ᱠᱚ ᱵᱟᱰᱟᱭᱟ ᱚᱱᱟ? ᱜᱚᱲᱚᱢ ᱠᱚᱲᱟ ᱛᱚ ᱠᱟᱞᱚᱢ ᱥᱟᱛᱚᱢ ᱛᱮᱜᱮ ᱱᱟᱦᱮᱞ ᱠᱚ ᱦᱚᱸᱭ ᱡᱚᱲᱟᱣ ᱫᱟᱲᱮᱭᱟᱜᱼᱟ᱾ ᱵᱟᱰᱟᱭ ᱫᱟᱲᱮᱭᱟᱜᱼᱟᱭ ᱚᱠᱟ ᱠᱷᱮᱛ ᱨᱮ ᱪᱮᱫ ᱦᱩᱲᱩ ᱠᱚ ᱨᱚᱦᱚᱭᱚᱜᱼᱟ, ᱛᱤᱱᱟᱹᱜ ᱜᱟᱱ ᱟᱯᱷᱚᱨ ᱞᱮᱠᱷᱟᱱ ᱛᱤᱱᱟᱹᱜ ᱦᱟᱥᱟ ᱨᱮᱱᱟᱜ ᱨᱚᱦᱚᱭᱚᱜᱼᱟ, ᱢᱩᱱᱤᱥ ᱠᱟᱹᱢᱤ ᱨᱮ ᱥᱮ ᱜᱩᱛᱤ ᱠᱟᱹᱲᱢᱤ ᱠᱚ ᱪᱮᱫ ᱞᱮᱠᱟ ᱠᱟᱛᱮᱫ ᱠᱩᱲᱟᱹᱭ ᱨᱚᱝ ᱟᱠᱚ ᱦᱩᱭᱩᱜᱼᱟ᱾ ᱮᱠᱮᱱ ᱤᱱᱟᱹ ᱢᱚᱛᱚ ᱫᱚ ᱪᱟᱜ ᱠᱟᱞᱚᱢ ᱥᱟᱛᱚᱢ ᱛᱮ ᱫᱚᱭ ᱵᱟᱰᱟᱭ ᱜᱚᱫᱟ᱾ ᱚᱠᱚᱭ ᱫᱚ ᱡᱟᱦᱮᱨ ᱨᱮᱭ ᱵᱚᱸᱜᱟᱭᱟ, ᱚᱠᱚᱭ ᱵᱚᱸᱜᱟ ᱴᱷᱮᱱ ᱪᱮᱫ ᱞᱮᱠᱟᱱ ᱥᱤᱢᱮ ᱫᱟᱲᱮ ᱞᱟᱜᱟᱜᱼᱟ, ᱥᱤᱢ ᱪᱟᱣᱞᱮ ᱵᱷᱮᱫᱟ ᱟᱫᱟᱭ ᱨᱮᱭᱟᱜ ᱵᱷᱟᱨ ᱜᱮ ᱵᱟᱝ ᱚᱠᱚᱭᱟ ᱟᱨ ᱚᱠᱚᱭ ᱴᱷᱮᱱ ᱟᱹᱫᱟᱹᱭ ᱦᱩᱭᱩᱜᱼᱟ, ᱮᱢᱟᱱ ᱮᱢᱟᱱ᱾ ᱚᱞᱚᱜ ᱯᱟᱲᱦᱟᱣ ᱪᱮᱫ ᱛᱩᱞᱩᱡ ᱜᱚᱲᱚᱢᱤᱡ ᱚᱠᱚᱭ ᱪᱮᱫ ᱮ ᱟᱨ ᱚᱠᱟᱭ ᱪᱮᱫ ᱫᱟᱲᱮᱭᱟᱜᱼᱟ, ᱚᱱᱟ ᱠᱚ ᱫᱚ ᱠᱤ ᱪᱮᱫ ᱪᱮᱫᱟᱜ ᱵᱟᱝ ᱠᱟᱱᱛᱮ? ᱱᱚᱰᱮᱱ ᱠᱚ ᱜᱤᱫᱽᱨᱟᱹ ᱪᱮᱫ ᱪᱮᱫ ᱮᱫ ᱚᱱᱟ ᱠᱚᱜᱮ ᱪᱮᱪᱮᱫ ᱞᱮᱠᱟᱱᱟᱜ ᱫᱚ᱾ ᱯᱩᱨᱩᱫᱷᱩᱞ ᱢᱟᱦᱟᱥᱚᱭ ᱵᱟᱝᱠᱷᱟᱱ ᱵᱩᱫ ᱟᱹᱠᱤᱞᱟᱱ ᱦᱚᱲ ᱠᱚ ᱠᱤ ᱠᱩᱞᱤ ᱞᱮᱠᱟᱢ ᱥᱮ ᱵᱷᱟᱞᱟ ᱪᱮᱫ ᱠᱚ ᱢᱮᱱᱟ? ᱤᱧ ᱫᱚ ᱟᱢᱟᱜ ᱠᱟᱛᱷᱟ ᱨᱮ ᱵᱟᱹᱧ ᱯᱟᱱᱛᱮ ᱫᱟᱲᱮᱭᱟᱫᱟ᱾ ᱜᱚᱲᱚᱢᱤᱧ ᱫᱚ ᱤᱧ ᱴᱷᱮᱱ ᱜᱮ ᱟᱛᱳ ᱨᱮᱜᱮᱭ ᱛᱟᱦᱮᱱᱟ᱾ ᱤᱱᱟᱹ ᱫᱚ ᱚᱞᱚᱜ ᱯᱟᱲᱦᱟᱣ ᱛᱟᱠ ᱨᱮᱜᱮ ᱚᱠᱛᱚ ᱢᱟᱪᱷᱟ ᱤᱧᱟᱹᱜ ᱥᱠᱩᱞ ᱨᱮᱦᱚᱧ ᱯᱟᱲᱦᱟᱣ ᱫᱟᱲᱮᱭᱟᱭᱟ᱾ ᱫᱚᱥᱟᱨ ᱦᱤᱞᱳᱜ ᱥᱮᱛᱟᱜ ᱨᱮᱜᱮ ᱜᱚᱲᱚᱢᱤᱭᱟᱹ ᱚᱲᱟᱜ ᱠᱤᱱ ᱨᱩᱣᱟᱹᱲᱮᱱᱟ᱾ ᱠᱷᱟᱱ ᱢᱚᱛᱷᱚᱱ ᱛᱟᱹᱠᱤᱱᱟᱜ ᱠᱷᱤᱡᱞᱟᱹᱣ ᱠᱷᱤᱡᱞᱤ ᱫᱚ ᱟᱨᱦᱚᱸ ᱮᱦᱚᱵ ᱮᱱᱟ᱾ ᱨᱤᱱᱤᱡ ᱛᱮᱫᱟᱜ ᱵᱩᱡᱽ ᱛᱮᱫᱚ ᱢᱚᱛᱷᱚᱱ ᱜᱮ ᱢᱩᱨᱩᱠᱷ ᱫᱚ᱾ ᱥᱟᱹᱨᱤ ᱠᱟᱛᱷᱟ ᱨᱮ ᱦᱟᱲᱟᱢ ᱵᱟᱭ ᱵᱩᱡᱽ ᱦᱚᱪᱚ ᱫᱟᱲᱮᱭᱟᱫᱮᱭᱟ᱾ ᱩᱞᱴᱟᱹ ᱟᱡ ᱜᱮᱭ ᱵᱩᱡᱷᱟᱹᱣ ᱦᱚᱪᱚᱭᱮᱱᱟ᱾ ᱥᱚᱝᱥᱟᱨ ᱨᱮᱱᱟᱜ ᱚᱥᱟᱱᱛᱤ ᱫᱚ ᱟᱨᱦᱚᱸ ᱵᱟᱹᱲᱛᱤ ᱤᱫᱤᱜ ᱛᱮᱜᱮ ᱛᱟᱦᱮᱸᱭᱮᱱᱟ᱾ ᱨᱟᱹᱜᱤ ᱛᱮᱜᱮ ᱢᱤᱫ ᱫᱤᱱ ᱢᱚᱛᱷᱚᱱ ᱫᱚ ᱜᱤᱫᱽᱨᱟᱹ ᱟᱹᱜᱩ ᱢᱮᱱᱛᱮᱭ ᱚᱲᱟᱜ ᱛᱮᱭ ᱪᱟᱞᱟᱣ ᱮᱱᱟ᱾ ᱥᱮᱱ ᱠᱟᱛᱮ ᱟᱯᱟᱛ ᱛᱮᱫ ᱮ ᱢᱮᱱ ᱦᱚᱪᱚᱭᱮᱱᱟ, ᱵᱟᱝᱢᱟ ᱵᱟᱹᱵᱩ ᱫᱚᱭ ᱤᱫᱤᱭᱮᱭᱟ ᱢᱮᱱᱛᱮ᱾ ᱩᱱᱤ ᱫᱚ ᱠᱟᱛᱷᱟᱭ ᱦᱟᱯᱮᱱ ᱪᱟᱹᱠᱨᱤ ᱠᱟᱛᱮᱭ ᱟᱹᱥᱩᱞᱚᱜᱼᱟ᱾ ᱠᱷᱟᱱ ᱚᱠᱟ ᱠᱚ ᱱᱤᱛᱚᱝ ᱮ ᱧᱮᱞ ᱩᱨᱩᱢ ᱫᱟᱲᱮᱭᱮᱫ, ᱚᱱᱟ ᱠᱚᱫᱚ ᱟᱡ ᱴᱷᱮᱱ ᱵᱟᱝ ᱡᱚᱣᱟᱜᱼᱟ᱾ ᱚᱱᱟᱛᱮ ᱚᱠᱟ ᱠᱚ ᱫᱚ ᱩᱱᱤ ᱴᱷᱮᱱ ᱡᱚᱣᱟᱜ ᱚᱱᱠᱟᱱᱟᱜ ᱜᱮ ᱠᱳᱣᱟᱴᱟᱨ ᱨᱮ ᱛᱟᱦᱮᱸ ᱠᱟᱛᱮᱭ ᱪᱮᱢᱮᱫ ᱡᱚᱝᱟ᱾ ᱪᱮᱫᱟᱜ ᱥᱮ ᱱᱟᱦᱟᱜ ᱫᱤᱱ ᱨᱮ ᱱᱟᱦᱮᱞ ᱟᱨ ᱠᱚᱞᱚᱢ ᱫᱚ ᱢᱤᱫ ᱯᱟᱱᱛᱮ ᱛᱮ ᱡᱚᱲᱟᱣ ᱠᱟᱛᱮ ᱴᱷᱤᱠᱟᱹ ᱞᱮᱠᱟ ᱞᱟᱦᱟ ᱦᱚᱪᱚᱭ ᱟᱹᱰᱤ ᱜᱮ ᱟᱡᱷᱟᱴ ᱟᱠᱟᱱᱟ᱾ ᱚᱱᱟᱛᱮ ᱦᱟᱯᱮᱱ ᱡᱩᱫᱤ ᱦᱟᱥᱟ ᱪᱟᱥ ᱠᱟᱛᱮ ᱟᱹᱥᱩᱞᱚᱜ ᱦᱩᱭᱩᱜ ᱛᱟᱭ, ᱮᱸᱰᱮᱠᱷᱟᱱ ᱠᱚᱞ ᱱᱟᱦᱮᱞ ᱛᱮᱭ ᱪᱟᱥᱟ᱾ ᱱᱟᱦᱮᱞ ᱱᱟᱝᱞᱮ, ᱡᱚᱛᱮ, ᱰᱟᱝᱨᱟ ᱠᱟᱰᱟ ᱛᱮ ᱫᱚ ᱵᱟᱝ᱾ ᱴᱚᱨᱚᱰᱟᱝ ᱢᱩᱪᱩ ᱵᱟᱫᱟᱞ ᱛᱮ ᱞᱟᱭᱞᱚᱱ ᱡᱷᱟᱹᱞᱤ ᱛᱮᱜᱮ ᱦᱟᱹᱠᱩ ᱦᱚᱸᱭ ᱥᱟᱵ ᱠᱚᱣᱟ᱾ ᱟᱯᱟᱛ ᱛᱮᱫ ᱫᱚ ᱢᱚᱛᱷᱚᱱᱟᱜ ᱠᱟᱛᱷᱟ ᱟᱸᱡᱚᱢ ᱠᱟᱛᱮ ᱟᱫᱽᱢᱟᱸᱫᱟᱣ ᱜᱚᱫ ᱮᱱᱟ᱾ ᱪᱮᱫ ᱮ ᱢᱮᱱᱟ ᱨᱩᱣᱟᱹᱲᱟᱭ, ᱠᱟᱛᱷᱟ ᱜᱮ ᱫᱤᱥᱟᱹ ᱨᱮ ᱵᱟᱝ ᱦᱤᱡᱩᱜ ᱠᱟᱱ ᱛᱟᱭᱟ᱾ ᱜᱤᱫᱽᱨᱟᱹᱭᱤᱡ ᱛᱟᱭᱚᱢ ᱫᱤᱥᱟᱹ ᱠᱟᱛᱮᱭ ᱢᱮᱱ ᱠᱮᱫᱟ, "ᱵᱮᱴᱟ, ᱟᱢᱟᱜ ᱠᱟᱛᱷᱟ ᱪᱮᱛᱟᱱ ᱨᱮ ᱫᱚ ᱟᱫᱚ ᱤᱧᱟᱹᱜ ᱠᱟᱛᱷᱟ ᱫᱚ ᱵᱟᱹᱱᱩᱜᱼᱟ᱾" ᱢᱮᱫ ᱠᱤᱱ ᱨᱮ ᱯᱮᱲᱮ ᱯᱮᱲᱮ ᱫᱟᱜ ᱡᱚᱫ ᱡᱚᱫ ᱛᱮᱜᱮᱭ ᱪᱩᱴᱤᱡ ᱟᱫᱟ, "ᱤᱧ ᱫᱩᱧ ᱦᱟᱨᱟ ᱞᱮᱫ ᱢᱮᱭᱟ ᱪᱩᱠᱲᱩᱡ ᱫᱟᱜ ᱢᱟᱹᱰᱤᱛᱮ, ᱟᱢ ᱫᱚᱢ ᱜᱚᱲᱚᱢᱤᱧ ᱛᱟᱠᱚ ᱪᱟᱢᱚᱪ ᱛᱮ ᱫᱟᱠᱟᱢ ᱡᱚᱢ ᱦᱚᱪᱚᱭᱮᱫ ᱠᱚᱣᱟ ᱟᱨ ᱜᱚᱲᱚᱢᱤᱧ ᱛᱟᱠᱚ ᱫᱚ ᱦᱟᱯᱮᱱ ᱠᱚᱞ ᱱᱟᱦᱮᱞ ᱛᱮᱠᱚ ᱪᱟᱥ ᱞᱟᱹᱜᱤᱫ᱾ ᱱᱚᱣᱟ ᱠᱷᱚᱱ ᱨᱟᱹᱥᱠᱟᱹ ᱨᱮᱭᱟᱜ ᱫᱚ ᱤᱧ ᱴᱷᱮᱱ ᱟᱫᱚ ᱪᱮᱫ ᱦᱩᱭ ᱫᱟᱲᱮᱭᱟᱜᱼᱟ? ᱛᱮᱦᱮᱧ ᱫᱚ ᱤᱧᱟᱹᱜ ᱪᱷᱟᱹᱛᱤ ᱟᱹᱰᱤ ᱚᱥᱟᱨ ᱜᱤᱧ ᱵᱩᱡᱷᱟᱹᱣ ᱮᱫᱟ᱾ ᱯᱷᱮᱨᱟᱣᱟᱜ ᱡᱩᱜᱽ ᱥᱟᱶ ᱛᱟᱞ ᱫᱚᱦᱚ ᱠᱟᱛᱮ ᱯᱟᱹᱣᱲᱤ ᱜᱤᱰᱤ ᱨᱮᱭᱟᱜ ᱠᱟᱛᱷᱟ ᱜᱮᱢ ᱢᱮᱱ ᱟᱠᱟᱫᱟ᱾ ᱟᱫᱚ ᱜᱚᱲᱚᱢᱤᱧ ᱚᱸᱰᱮ ᱤᱫᱤᱭᱮ ᱵᱟᱹᱧ ᱢᱟᱱᱟ ᱢᱮᱭᱟ, ᱚᱦᱚᱧ ᱢᱟᱱᱟ ᱠᱮᱢᱟ᱾ ᱟᱯᱮᱭᱟᱜ ᱥᱩᱠ ᱨᱮ ᱫᱚ ᱮᱸᱜᱟᱢ ᱛᱟᱹᱞᱤᱧᱟᱜ ᱥᱩᱠ ᱫᱚ᱾ ᱦᱮᱸ ᱢᱟ ᱮᱱᱠᱷᱟᱱ ᱫᱟᱜ ᱢᱟᱹᱰᱤ ᱧᱩ ᱵᱟᱲᱟ ᱠᱟᱛᱮ ᱜᱚᱲᱚᱢᱤᱧ ᱫᱚ ᱤᱫᱤᱭᱮᱛᱮ ᱟᱢᱟᱜ ᱢᱚᱱᱮ ᱨᱮᱱᱟᱜ ᱥᱟᱱᱟ ᱞᱮᱠᱟ ᱛᱮᱜᱮ ᱜᱚᱲᱚᱢᱮᱱᱮᱢ, ᱤᱱᱟᱹᱜᱮ ᱟᱹᱞᱤᱧᱟᱜ ᱟᱥᱤᱨᱵᱟᱫᱽ ᱫᱚ᱾ ᱛᱚᱵᱮ ᱵᱮᱴᱟ, ᱟᱹᱞᱤᱧᱟᱜ ᱢᱚᱱᱮ ᱡᱤᱣᱤ ᱫᱚ ᱛᱤᱨᱯᱤᱫ ᱩᱛᱟᱹᱨ ᱠᱚᱜᱼᱟ ᱡᱩᱫᱤ ᱵᱚᱱᱚᱫᱚᱞ ᱡᱩᱜᱽ ᱥᱟᱶ ᱵᱚᱱᱚᱫᱚᱞ ᱨᱮ ᱟᱯᱱᱟᱨ ᱩᱱᱩᱨᱩᱢ ᱜᱚᱲᱚᱢᱤᱧ ᱛᱟᱠᱚ ᱩᱨᱩᱢ ᱞᱮᱠᱷᱟᱱ᱾ ᱟᱯᱱᱟᱨᱟᱜ ᱩᱱᱩᱨᱩᱢ ᱫᱚ ᱟᱯᱱᱟᱨᱟᱜ ᱞᱟᱠᱪᱟᱨ ᱟᱨ ᱯᱟᱹᱨᱥᱤ ᱠᱟᱱ ᱜᱮᱭᱟ᱾ ᱱᱚᱰᱮ ᱜᱮ ᱱᱚᱣᱟ ᱠᱟᱹᱦᱱᱤ ᱫᱚ ᱢᱩᱪᱟᱹᱫ ᱮᱱᱟ᱾ ᱛᱚ ᱱᱚᱣᱟ ᱱᱟᱦᱟᱜ ᱡᱩᱜᱽ ᱨᱮ ᱡᱟᱦᱟᱸ ᱵᱟᱥᱛᱚᱵ ᱪᱤᱛᱟᱹᱨ ᱧᱮᱞ ᱧᱟᱢᱚᱜ ᱠᱟᱱᱟ, ᱛᱚ ᱱᱚᱣᱟ ᱫᱚ ᱟᱹᱰᱤ ᱥᱟᱹᱨᱤᱱᱟᱜ ᱠᱟᱛᱷᱟ ᱠᱟᱱᱟ, ᱡᱟᱦᱟᱸ ᱫᱚ ᱟᱵᱚ ᱵᱚᱱ ᱢᱚᱱᱮᱭᱮᱫ ᱠᱟᱱᱟ ᱜᱤᱫᱽᱨᱟᱹ ᱚᱞᱚᱜ ᱯᱟᱲᱦᱟᱣ ᱫᱚᱨᱠᱟᱨ ᱢᱮᱱᱟᱜ ᱟᱠᱟᱫᱟ, ᱚᱱᱟ ᱥᱟᱶᱛᱮ ᱱᱚᱰᱮ ᱚᱱᱚᱞᱤᱭᱟᱹ ᱡᱟᱦᱟᱸ ᱟᱥᱚᱞ ᱩᱫᱽᱫᱮᱥᱥᱚ ᱥᱮ ᱡᱚᱥ ᱢᱮᱱᱛᱮ ᱱᱚᱰᱮ ᱫᱚᱦᱚ ᱟᱠᱟᱫᱟᱭ᱾ ᱚᱞᱚᱜ ᱯᱟᱲᱦᱟᱣ ᱫᱚ ᱥᱮ ᱵᱟᱡᱟᱨ ᱥᱟᱦᱟᱨ ᱱᱟᱜᱟᱨ ᱨᱮ ᱛᱟᱦᱮᱸ ᱫᱚ ᱠᱤᱱᱛᱩ ᱚᱱᱚᱞᱤᱭᱟᱹ ᱫᱚ ᱵᱟᱭ ᱢᱮᱱᱮᱫ ᱠᱟᱱᱟ ᱡᱮ ᱟᱞᱚᱵᱚᱱ ᱛᱟᱦᱮᱱ ᱢᱟ ᱥᱮ ᱟᱞᱚᱵᱚᱱ, ᱦᱮᱸ, ᱛᱚ ᱚᱱᱠᱟᱱᱟᱜ ᱠᱟᱞᱪᱟᱨ᱾ ᱢᱮᱱᱫᱚ ᱚᱱᱚᱞᱤᱭᱟᱹ ᱫᱚ ᱟᱥᱚᱞ ᱩᱫᱽᱫᱮᱥᱥᱚ ᱫᱚ ᱱᱚᱣᱟ ᱠᱟᱱ ᱛᱟᱭᱟ ᱡᱮ ᱟᱵᱚᱣᱟᱜ ᱡᱟᱦᱟᱸ ᱞᱟᱠᱪᱟᱨ, ᱥᱮᱨᱣᱟ, ᱟᱹᱨᱤᱪᱟᱹᱞᱤ, ᱱᱚᱣᱟ ᱠᱚᱦᱚᱸ ᱠᱤᱱᱛᱩ ᱟᱵᱚᱣᱟᱜ ᱥᱮᱬᱟ ᱞᱟᱹᱠᱛᱤ ᱢᱮᱱᱟᱜ ᱟᱠᱟᱫᱟ᱾ ᱪᱮᱫᱟᱜ ᱢᱮᱱᱟᱜ ᱟᱠᱟᱫᱟ? ᱟᱨ ᱵᱟᱝᱠᱷᱟᱱ ᱱᱚᱣᱟ ᱥᱚᱥᱱᱚᱜ ᱡᱩᱜᱽ ᱨᱮ ᱟᱵᱚ ᱡᱟᱦᱟᱸ ᱡᱟᱹᱛᱤ ᱢᱮᱱᱛᱮ ᱡᱟᱹᱛᱤ ᱨᱮᱱᱟᱜ ᱩᱯᱨᱩᱢ, ᱚᱱᱟ ᱠᱤᱱᱛᱩ ᱵᱟᱹᱭ ᱵᱟᱹᱭᱛᱮ ᱱᱚᱣᱟ ᱫᱷᱟᱹᱨᱛᱤ ᱠᱷᱚᱱ ᱢᱩᱪᱷᱟᱹᱣ ᱪᱟᱞᱟᱜᱼᱟ᱾ ᱛᱚ ᱚᱱᱟ ᱞᱟᱹᱜᱤᱫ ᱛᱮ ᱟᱵᱚᱣᱟᱜ ᱡᱟᱦᱟᱸ ᱟᱛᱳ ᱚᱲᱟᱜ ᱨᱮᱱᱟᱜ ᱞᱟᱠᱪᱟᱨ, ᱚᱱᱟ ᱠᱚ ᱥᱟᱵ ᱫᱚᱦᱚ ᱨᱮᱱᱟᱜ ᱞᱟᱹᱠᱛᱤ ᱢᱮᱱᱟᱜ ᱟᱠᱟᱫᱟ ᱢᱮᱱᱛᱮ ᱱᱚᱰᱮ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱜᱚᱢᱠᱮ ᱟᱹᱰᱤ ᱢᱚᱡᱽ ᱛᱮ ᱱᱚᱣᱟ ᱚᱱᱚᱬᱦᱮ ᱛᱟᱞᱟᱛᱮ ᱱᱚᱣᱟ ᱵᱟᱥᱛᱚᱵ ᱪᱤᱛᱟᱹᱨ ᱨᱮᱱᱟᱜ ᱥᱟᱶᱛᱮ ᱟᱵᱚᱣᱟᱜ ᱥᱚᱢᱟᱡᱽ ᱵᱮᱵᱚᱥᱛᱷᱟ ᱨᱮᱱᱟᱜ ᱡᱟᱦᱟᱸ ᱠᱟᱛᱷᱟ ᱟᱹᱰᱤ ᱢᱚᱡᱽ ᱮ ᱛᱩᱞᱟᱹ ᱡᱚᱠᱷᱟ ᱟᱠᱟᱫᱟ᱾ ᱛᱚ ᱱᱚᱣᱟ ᱜᱮ ᱛᱟᱦᱮᱸ ᱠᱟᱱᱟ ᱱᱚᱣᱟ ᱠᱟᱹᱦᱱᱤ ᱨᱮᱱᱟᱜ ᱡᱟᱦᱟᱸ ᱢᱩᱞ ᱥᱟᱛᱟᱢ ᱥᱮ ᱵᱤᱥᱚᱭ ᱫᱚ ᱠᱟᱱᱟ᱾ ᱛᱚ ᱢᱟ ᱮᱱᱠᱷᱟᱱ ᱱᱚᱰᱮ ᱜᱮ ᱱᱚᱣᱟ ᱨᱮᱱᱟᱜ ᱡᱟᱦᱟᱸ ᱯᱟᱲᱦᱟᱣ ᱟᱠᱷᱲᱟ ᱫᱚ ᱱᱚᱰᱮ ᱜᱮ ᱢᱩᱪᱟᱹᱫᱚᱜ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱨᱮ ᱱᱚᱣᱟ ᱨᱮᱱᱟᱜ ᱠᱩᱠᱞᱤ ᱠᱚ ᱡᱟᱦᱟᱸ ᱵᱚᱱ ᱜᱟᱞᱢᱟᱨᱟᱣᱟ, ᱚᱱᱟ ᱫᱚ ᱢᱤᱫ ᱢᱤᱫ ᱛᱮ ᱦᱩᱭ ᱦᱤᱡᱩᱜᱼᱟ᱾ ᱱᱤᱛᱚᱜ ᱫᱚ ᱡᱟᱥᱴ ᱱᱚᱣᱟ ᱨᱮᱱᱟᱜ, ᱱᱚᱣᱟ ᱠᱟᱹᱦᱱᱤ ᱠᱚ, ᱚᱱᱚᱞ ᱠᱚ, ᱚᱱᱚᱬᱦᱮ ᱠᱚ ᱠᱤᱱᱛᱩ ᱡᱟᱥᱴ ᱯᱟᱲᱦᱟᱜ ᱠᱟᱱᱟ ᱵᱚᱱ᱾ ᱯᱚᱨᱚᱵᱚᱨᱛᱤ ᱠᱷᱮᱛᱨᱮ ᱨᱮ ᱱᱚᱣᱟ ᱨᱮᱱᱟᱜ ᱠᱩᱠᱞᱤ ᱛᱮᱞᱟ ᱠᱚᱵᱚᱱ ᱜᱟᱞᱚᱪᱟ᱾